ᱛᱚ ᱦᱮᱞᱳ ᱜᱟᱛᱮ ᱠᱚ, ᱥᱟᱱᱟᱢ ᱠᱷᱚᱱ ᱢᱟᱲᱟᱝ ᱨᱮ ᱡᱚᱛᱚ ᱠᱚ ᱤᱧ ᱥᱮᱫ ᱠᱷᱚᱱ ᱥᱟᱹᱜᱩᱱ ᱡᱚᱦᱟᱨ᱾ ᱛᱚ ᱜᱟᱛᱮ ᱠᱚ, ᱱᱤᱛᱚᱜ ᱥᱮᱛᱟᱜ ᱵᱮᱞᱟ ᱥᱚᱢᱚᱭ ᱠᱟᱱᱟ ᱟᱨ ᱱᱚᱰᱮ ᱤᱧ ᱚᱲᱟᱜ ᱴᱷᱮᱱ ᱢᱤᱱᱟᱹᱧᱟ, ᱭᱟᱱᱤ ᱤᱧ ᱤᱧ ᱛᱟᱦᱮᱱ ᱠᱟᱱ ᱚᱱᱟ ᱡᱟᱭᱜᱟ ᱨᱮ ᱢᱤᱱᱟᱹᱧᱟ᱾ ᱟᱨ ᱧᱮᱞ ᱛᱟᱞᱮ ᱯᱮ, ᱱᱚᱣᱟ ᱟᱞᱮ ᱚᱲᱟᱜ ᱠᱟᱱᱟ᱾ ᱟᱪᱪᱷᱟ, ᱴᱷᱤᱠ ᱦᱮ, ᱴᱷᱤᱠ ᱦᱮ᱾ ᱟᱨᱤᱧ ᱩᱫᱩᱜ ᱯᱮᱭᱟ ᱜᱟᱛᱮ ᱠᱚ, ᱟᱞᱮ ᱟᱹᱛᱩ ᱛᱮᱦᱮᱧᱚᱜ ᱪᱮᱫ ᱞᱮᱠᱟ ᱧᱮᱞᱚᱜ ᱠᱟᱱᱟᱧ ᱩᱫᱩᱜ ᱯᱮ ᱠᱟᱱᱟ᱾ ᱱᱚᱣᱟ ᱜᱟᱛᱮ ᱠᱚ ᱟᱞᱮ ᱠᱩᱞᱦᱤ ᱠᱟᱱᱟ, ᱧᱮᱞᱚᱜ ᱠᱟᱱᱟ ᱱᱚᱰᱮ ᱠᱷᱚᱱ ᱦᱟᱸᱰᱮ ᱧᱮᱞᱚᱜ ᱠᱟᱱᱟ ᱟᱞᱮ ᱠᱩᱞᱦᱤ ᱠᱟᱱᱟ᱾ ᱟᱨ ᱱᱚᱣᱟ ᱟᱲᱮ ᱨᱮ ᱥᱩᱠᱨᱤ ᱞᱮ ᱛᱚᱞ ᱠᱟᱜ ᱠᱤᱱᱟ, ᱱᱩᱠᱤᱱ ᱥᱩᱠᱨᱤ ᱢᱮᱱᱟᱜ ᱠᱤᱱᱟ ᱵᱟᱨᱭᱟ᱾ ᱟᱨ ᱱᱚᱣᱟ ᱟᱲᱮ ᱨᱮ ᱱᱚᱛᱮ ᱜᱟᱹᱭ ᱞᱮ ᱛᱚᱞ ᱠᱟᱜ ᱠᱤᱱᱟᱞᱮ᱾ ᱟᱪᱪᱷᱟ, ᱴᱷᱤᱠ ᱦᱮ, ᱴᱷᱤᱠ ᱦᱮ᱾ ᱱᱚᱛᱮ ᱧᱮᱞ ᱯᱮ, ᱜᱟᱹᱭ ᱞᱮ ᱛᱚᱞ ᱠᱟᱜ ᱠᱤᱱᱟ᱾ ᱟᱨ ᱜᱟᱛᱮ ᱠᱚ, ᱛᱮᱦᱮᱧ ᱫᱚ ᱟᱹᱰᱤ ᱢᱚᱡᱽ ᱞᱮᱠᱟᱱ ᱫᱤᱱ ᱠᱟᱱᱟ᱾ ᱟᱨ ᱱᱤᱛᱚᱜ ᱡᱮ ᱪᱟᱞᱟᱜ ᱠᱟᱱᱟ ᱠᱤᱥᱟᱹᱨᱤ ᱢᱟᱹᱥᱨᱤ ᱛᱩᱫ ᱦᱩᱭᱩᱜ ᱠᱟᱱᱟ᱾ ᱟᱨ ᱜᱩᱦᱩᱢ ᱠᱚ ᱜᱮᱫ ᱦᱩᱭᱩᱜ ᱠᱟᱱᱟ᱾ ᱟᱨ ᱜᱟᱛᱮ ᱠᱚ, ᱱᱚᱰᱮ ᱢᱤᱫᱴᱮᱡ ᱚᱲᱟᱜ ᱞᱮᱠᱟ, ᱛᱷᱟᱱ ᱞᱮᱠᱟ ᱵᱮᱱᱟᱣ ᱦᱩᱭ ᱠᱟᱱᱟ᱾ ᱟᱨ ᱱᱚᱰᱮ ᱥᱤᱫᱩ ᱠᱟᱹᱱᱦᱩ ᱵᱟᱵᱟ ᱛᱟᱹᱠᱤᱱᱟᱜ ᱥᱴᱮᱪᱩ ᱟᱹᱜᱩ ᱦᱩᱭ ᱠᱟᱱᱟ, ᱧᱮᱞ ᱦᱚᱪᱚ ᱠᱮᱭᱟ ᱯᱮ᱾ ᱟᱨ ᱧᱮᱞ ᱯᱮ, ᱥᱤᱫᱩ ᱠᱟᱹᱱᱦᱩ ᱵᱟᱵᱟ ᱛᱟᱹᱠᱤᱱᱟᱜ ᱥᱴᱮᱪᱩ ᱟᱹᱜᱩ ᱦᱩᱭ ᱠᱟᱱᱟ᱾ ᱟᱨ ᱟᱹᱵᱷᱤ ᱫᱚ ᱯᱩᱡᱟᱹ ᱯᱟᱴ ᱵᱟᱝ ᱦᱩᱭ ᱠᱟᱱᱛᱮ ᱟᱹᱵᱷᱤ ᱫᱚ ᱵᱟᱝ ᱥᱛᱷᱟᱯᱤᱛ ᱠᱟᱜ ᱠᱤᱱᱟ᱾ अरे बेटे, तुझे थकान नहीं लग रही क्या? ᱵᱟᱝ ᱵᱟᱹᱭᱴᱷᱟᱹᱣ ᱠᱟᱜ ᱠᱤᱱᱟ᱾ ᱛᱚ ᱟᱨ ᱩᱫᱩᱜ ᱯᱮᱭᱟᱹᱧ ᱟᱞᱮ ᱚᱲᱟᱜ ᱠᱷᱚᱡ ᱡᱮ ᱱᱟᱛᱮ ᱱᱚᱣᱟ ᱟᱲᱮ, ᱱᱚᱣᱟ ᱟᱞᱮ ᱚᱲᱟᱜ ᱠᱷᱚᱱ ᱱᱚᱣᱟ ᱟᱲᱮ ᱧᱚᱜ ᱨᱳᱰ ᱧᱮᱞᱚᱜ ᱠᱟᱱᱟ, ᱱᱚᱣᱟ ᱨᱳᱰ ᱠᱟᱱ ᱛᱟᱞᱮᱭᱟ᱾ ᱟᱨ ᱱᱚᱣᱟ ᱨᱳᱰ ᱠᱷᱚᱡ ᱡᱟᱥᱴ ᱱᱚᱛᱮ ᱯᱩᱨᱩᱵ ᱥᱟᱭᱤᱰ ᱨᱮ ᱫᱚᱠᱟᱱ ᱢᱮᱱᱟᱜᱼᱟ, ᱥᱟᱥᱟᱝ ᱢᱚᱥᱞᱟ ᱫᱚᱠᱟᱱ, ᱡᱚᱛᱚᱣᱟᱜ ᱧᱟᱢᱚᱜ ᱠᱟᱱᱟ᱾ ᱟᱨ ᱱᱟᱛᱮ ᱦᱚᱸ ᱢᱮᱱᱟᱜᱼᱟ᱾ ᱟᱨ ᱱᱚᱣᱟ ᱨᱳᱰ ᱪᱟᱞᱟᱣ ᱮᱱᱟ, ᱟᱹᱰᱤ ᱡᱤᱞᱤᱧ ᱜᱮ ᱪᱟᱞᱟᱣ ᱠᱟᱱᱟ, ᱱᱚᱛᱮᱱᱟᱜ ᱯᱮ ᱧᱮᱞ ᱫᱟᱲᱮᱭᱟᱜ ᱠᱟᱱᱟ᱾ ᱟᱨ ᱛᱷᱚᱲᱟ ᱜᱟᱱ ᱞᱟᱦᱟ ᱧᱚᱜ ᱪᱟᱞᱟᱣ ᱠᱟᱛᱮᱧ ᱩᱫᱩᱜ ᱟᱯᱮᱭᱟ ᱟᱨᱦᱚᱸ᱾ ᱛᱚ ᱜᱟᱛᱮ ᱠᱚ, ᱱᱚᱛᱮ ᱟᱹᱛᱩ ᱠᱷᱚᱱ ᱛᱷᱚᱲᱟ ᱜᱟᱱ ᱯᱷᱟᱨᱟᱠ ᱧᱚᱜ ᱤᱧ ᱦᱮᱡ ᱮᱱ ᱛᱟᱵᱚᱱᱟ᱾ ᱟᱨ ᱧᱮᱞ ᱫᱟᱲᱮᱭᱟᱜ ᱠᱟᱱᱟ ᱯᱮ ᱱᱚᱛᱮᱱᱟᱜ ᱵᱷᱤᱭᱩ ᱪᱮᱫ ᱞᱮᱠᱟ ᱧᱮᱞᱚᱜ ᱠᱟᱱᱟ᱾ ᱟᱨ ᱱᱚᱣᱟ ᱟᱹᱰᱤ ᱵᱟᱹᱭᱦᱟᱹᱲ ᱯᱟᱲᱟᱜ ᱠᱟᱱ ᱛᱟᱞᱮᱭᱟ᱾ ᱟᱨ ᱛᱷᱚᱲᱟ ᱜᱟᱱ ᱦᱟᱱᱮ ᱞᱟᱦᱟ ᱧᱚᱜ ᱨᱮ ᱡᱚ ᱧᱮᱞᱚᱜ ᱠᱟᱱ ᱦᱟᱹᱨᱭᱟᱹᱲ ᱜᱮ, ᱟᱨ ᱦᱟᱱᱮ ᱧᱮᱞ ᱯᱮ ᱧᱮᱞᱚᱜ ᱠᱟᱱᱟ ᱦᱟᱹᱨᱭᱟᱹᱲ ᱜᱮ, ᱵᱟᱵᱞᱟ ᱫᱟᱨᱮ ᱚᱱᱟ ᱦᱟᱱᱟ ᱥᱟ ᱨᱮ ᱦᱟᱹᱨᱭᱟᱹᱲ ᱜᱮ ᱡᱚ ᱧᱮᱞᱚᱜ ᱠᱟᱱᱟ᱾ ᱚᱱᱟ ᱫᱚ ᱡᱚᱱᱰᱨᱟ ᱫᱟᱨᱮ ᱠᱟᱱᱟ, ᱡᱚᱱᱰᱨᱟ ᱠᱚ ᱨᱚᱦᱚᱭ ᱠᱟᱫᱟ ᱠᱚ᱾ ᱟᱨ ᱱᱟᱛᱮ ᱦᱚᱸ ᱚᱲᱟᱜ ᱢᱮᱱᱟᱜᱼᱟ ᱢᱤᱫᱴᱮᱡ, ᱱᱚᱜᱼᱚᱭ ᱯᱮ ᱧᱮᱞᱮᱫ ᱠᱟᱱᱟ ᱯᱮ, ᱱᱚᱛᱮ ᱚᱲᱟᱜ ᱢᱮᱱᱟᱜᱼᱟ ᱢᱤᱫᱴᱮᱡ᱾ ᱟᱨ ᱛᱷᱚᱲᱟ ᱜᱟᱱ ᱞᱟᱦᱟ ᱧᱚᱜ ᱪᱟᱞᱟᱣ ᱠᱟᱛᱮ ᱟᱨᱦᱚᱸᱧ ᱩᱫᱩᱜ ᱯᱮᱭᱟ ᱪᱮᱫ ᱠᱚ ᱢᱮᱱᱟᱜᱼᱟ᱾ ᱛᱚ ᱜᱟᱛᱮ ᱠᱚ, ᱛᱤᱦᱤᱧ ᱫᱚ ᱟᱹᱰᱤ ᱢᱚᱡᱽ ᱞᱮᱠᱟᱱ ᱫᱤᱱ ᱠᱟᱱᱟ, ᱟᱹᱰᱤ ᱢᱚᱛᱞᱚᱵ ᱪᱟᱸᱫᱚ ᱦᱚᱸᱭ ᱨᱟᱠᱟᱵ ᱴᱷᱤᱠ ᱠᱟᱱᱟᱭ ᱟᱨ ᱥᱮᱛᱟᱜ ᱵᱮᱞᱟ ᱥᱚᱢᱚᱭ ᱠᱟᱱᱟ, ᱟᱹᱰᱤ ᱢᱚᱡᱽ ᱜᱮ ᱟᱹᱭᱠᱟᱹᱜ ᱠᱟᱱᱟ ᱛᱤᱦᱤᱧ ᱫᱚ᱾ ᱟᱨ ᱢᱚᱛᱞᱚᱵ ᱱᱤᱛ ᱫᱚ ᱠᱮᱥᱟᱹᱨᱤ ᱢᱟᱹᱥᱨᱤ ᱛᱩᱫ ᱨᱮᱱᱟᱜ ᱥᱤᱡᱚᱱ ᱠᱟᱱᱟ᱾ अबे जल्दी बोल, कल सुबह पनवेल निकलना है। ᱦᱚᱲ ᱠᱮᱥᱟᱹᱨᱤ ᱢᱟᱹᱥᱨᱤ ᱛᱩᱛᱩᱫ ᱠᱚ ᱪᱟᱞᱟᱜ ᱠᱟᱱᱟ ᱠᱚ, ᱟᱠᱚᱣᱟᱜ ᱠᱷᱮᱛ ᱠᱷᱚᱡ ᱠᱚ ᱥᱟᱢᱴᱟᱣ ᱟᱹᱜᱩᱭᱮᱫᱟ᱾ ᱫᱟᱜ ᱫᱟᱜ ᱦᱚᱸ ᱵᱩᱡᱷᱟᱹᱜ ᱠᱟᱱᱟ, ᱪᱮᱛᱟᱱ ᱨᱮ ᱨᱤᱢᱤᱞ ᱠᱟᱫᱟᱭ, ᱫᱟᱜᱟ ᱥᱮ ᱵᱩᱡᱷᱟᱹᱣ ᱵᱟᱝ ᱧᱟᱢᱚᱜ ᱠᱟᱱᱟ᱾ ᱚᱱᱟᱛᱮ ᱦᱚᱲ ᱩᱥᱟᱹᱨᱟ ᱛᱮ ᱠᱩᱨᱩᱢᱩᱴᱩ ᱠᱟᱛᱮ ᱢᱟᱹᱥᱨᱤ ᱠᱚ ᱛᱩᱫ ᱠᱟᱛᱮ ᱠᱚ ᱫᱤᱯᱤᱞ ᱟᱹᱜᱩᱭᱮᱫᱟ ᱠᱚ᱾ ᱟᱨ ᱱᱚᱰᱮ ᱫᱚ ᱥᱤᱫᱩ ᱠᱟᱹᱱᱦᱩ ᱵᱟᱵᱟ ᱛᱟᱹᱠᱤᱱᱟᱜ ᱥᱴᱮᱪᱩ ᱟᱹᱜᱩ ᱦᱩᱭ ᱠᱟᱱᱟ᱾ ᱟᱨ ᱱᱩᱠᱤᱱ ᱵᱟᱨᱮ ᱛᱮᱦᱚᱸ ᱵᱷᱤᱰᱤᱭᱳ ᱵᱮᱱᱟᱣᱟ ᱵᱟᱲᱤᱭᱟᱹ ᱛᱮ᱾ तुम्हें शर्म है कुछ? कुछ शर्म हया है? तुम्हें शर्म है? ᱰᱤᱴᱮᱞ ᱨᱮ ᱵᱷᱤᱰᱤᱭᱳ ᱵᱮᱱᱟᱣᱟ ᱟᱯᱮ ᱞᱟᱹᱜᱤᱫ, ᱟᱨᱤᱧ ᱩᱫᱩᱜ ᱯᱮᱭᱟ ᱟᱜᱽᱞᱮ ᱱᱮᱠᱥᱴ ᱵᱷᱤᱰᱤᱭᱳ ᱨᱮ ᱦᱤᱡᱩᱜ ᱛᱤᱧᱟᱹ᱾ ᱟᱨ ᱛᱷᱚᱲᱟ ᱜᱟᱱ ᱞᱟᱦᱟ ᱧᱚᱜ ᱪᱟᱞᱟᱣ ᱠᱟᱛᱮ ᱟᱨᱦᱚᱸ ᱚᱱᱛᱮᱱᱟᱜ ᱵᱷᱤᱭᱩ ᱦᱚᱸᱧ ᱩᱫᱩᱜ ᱯᱮᱭᱟ᱾ ᱟᱨ ᱜᱟᱛᱮ ᱠᱚ, ᱱᱚᱛᱮ ᱦᱚᱸ ᱧᱮᱞ ᱯᱮ, ᱱᱚᱛᱮ ᱚᱲᱟᱜ ᱢᱮᱱᱟᱜᱼᱟ᱾ ᱟᱨ ᱱᱚᱣᱟ ᱟᱹᱰᱤ ᱚᱲᱟᱜ ᱢᱮᱱᱟᱜᱼᱟ, ᱡᱟᱭᱜᱟ ᱦᱚᱸ ᱱᱚᱛᱮ ᱟᱪᱪᱷᱟ ᱢᱚᱡᱽ ᱡᱟᱭᱜᱟ ᱜᱮ ᱢᱮᱱᱟᱜᱼᱟ, ᱠᱟᱯᱷᱤ ᱟᱪᱪᱷᱟ ᱦᱮᱞ ᱯᱷᱮᱞ ᱡᱟᱭᱜᱟ ᱠᱟᱱᱟ, ᱞᱟᱹᱴᱩ ᱡᱟᱭᱜᱟ ᱠᱟᱱᱟ᱾ ᱟᱨ ᱱᱚᱜᱼᱚᱭ ᱱᱚᱰᱮ ᱴᱨᱟᱱᱥᱯᱷᱚᱨᱢᱟᱨ ᱵᱟᱹᱭᱴᱷᱟᱹᱣ ᱢᱮᱱᱟᱜ ᱛᱟᱞᱮᱭᱟ ᱱᱚᱰᱮ, ᱡᱚ ᱠᱤ ᱱᱚᱰᱮ ᱠᱷᱚᱡ ᱜᱮ ᱞᱟᱭᱤᱱ ᱟᱞᱮ ᱞᱮ ᱧᱟᱢ ᱫᱟᱞᱮ, ᱱᱚᱰᱮ ᱠᱷᱚᱡ ᱜᱮ ᱞᱟᱭᱤᱱ ᱟᱹᱛᱩ ᱛᱮ ᱵᱚᱞᱚ ᱠᱟᱱᱟ᱾ ᱟᱨ ᱯᱷᱤᱨ ᱛᱷᱚᱲᱟ ᱜᱟᱱ ᱚᱱᱟ ᱥᱟᱭᱤᱰ ᱨᱮ ᱱᱚᱰᱮ ᱢᱤᱫᱴᱮᱡ ᱜᱟᱰᱟ ᱥᱚᱰᱚᱜ ᱞᱮᱠᱟ ᱢᱮᱱᱟᱜ ᱛᱟᱞᱮᱭᱟ, ᱢᱚᱛᱞᱚᱵ ᱱᱚᱰᱮ ᱫᱚ ᱫᱟᱜ ᱠᱚ ᱥᱴᱚᱠ ᱠᱟᱱ ᱛᱟᱞᱮᱭᱟ ᱥᱤᱸᱪᱟᱭ ᱞᱟᱹᱜᱤᱫ, ᱠᱷᱮᱛ ᱠᱚ ᱯᱟᱴᱟᱣ ᱞᱟᱹᱜᱤᱫ ᱫᱟᱜ ᱥᱴᱚᱠᱚᱜ ᱠᱟᱱᱟ᱾ ᱧᱮᱞ ᱫᱟᱲᱮᱭᱟᱜ ᱠᱟᱱᱟ ᱯᱮ, ᱟᱪᱪᱷᱟ ᱞᱟᱹᱴᱩ ᱡᱟᱭᱜᱟ, ᱢᱚᱛᱞᱚᱵ ᱟᱪᱪᱷᱟ ᱞᱟᱹᱴᱩ ᱜᱟᱰᱟ ᱠᱟᱱᱟ, ᱟᱭᱢᱟ ᱜᱮ ᱫᱟᱜ ᱥᱴᱚᱠ ᱠᱟᱱ ᱛᱟᱞᱮᱭᱟ᱾ ᱟᱨ ᱛᱷᱚᱲᱟ ᱜᱟᱱ ᱞᱟᱦᱟ ᱧᱚᱜ ᱤᱧ ᱪᱟᱞᱟᱜ ᱠᱟᱹᱱᱟᱹᱧ, ᱩᱫᱩᱜ ᱯᱮᱭᱟᱹᱧ ᱚᱸᱰᱮ ᱪᱟᱞᱟᱣ ᱠᱟᱛᱮ᱾ अबे जल्दी बोल, कल सुबह पनवेल निकलना है। ᱚ, ᱦᱟᱱᱮ ᱦᱟᱸᱰᱮ ᱡᱚ ᱧᱮᱞᱚᱜ ᱠᱟᱱ ᱞᱟᱦᱟ ᱧᱚᱜ ᱨᱮ, ᱛᱚ ᱚᱱᱟ ᱫᱚ ᱟᱞᱮ ᱫᱚ ᱪᱮᱠ ᱰᱮᱢ ᱞᱮ ᱢᱮᱛᱟᱜ ᱠᱟᱱᱟᱞᱮ, ᱡᱚ ᱠᱤ ᱫᱟᱜ ᱥᱴᱚᱠ ᱞᱟᱹᱜᱤᱫ ᱞᱮ ᱵᱮᱱᱟᱣ ᱦᱚᱪᱚ ᱠᱟᱫᱟ᱾ ᱟᱨ ᱱᱚᱛᱮ ᱯᱮ ᱧᱮᱞᱮᱫ ᱠᱟᱱᱟ ᱱᱚᱛᱮᱱᱟᱜ ᱵᱷᱤᱭᱩ, ᱱᱚᱰᱮ ᱜᱟᱹᱰᱤ ᱴᱳᱴᱳ ᱵᱟᱵᱟᱨ ᱜᱚᱴᱮᱡ ᱛᱤᱸᱜᱩ ᱢᱮᱱᱟᱜ ᱛᱟᱞᱮᱭᱟ᱾ ᱱᱚᱛᱮ ᱱᱚᱣᱟ ᱦᱚᱸ ᱟᱯᱱᱟᱨᱟᱜ ᱴᱳᱴᱳ ᱠᱟᱱ ᱜᱮᱭᱟ᱾ भाई साहब, कुछ ज्यादा नहीं हो गया ये? ᱟᱨ ᱜᱟᱛᱮ ᱠᱚ, ᱱᱚᱰᱮ ᱢᱤᱫᱴᱮᱡ ᱩᱞ ᱫᱟᱨᱮ ᱢᱮᱱᱟᱜ ᱛᱟᱞᱮᱭᱟ, ᱱᱚᱜᱼᱚᱭ ᱯᱮ ᱧᱮᱞᱮᱫ ᱠᱟᱱᱟ ᱯᱮ ᱩᱞ ᱫᱟᱨᱮ᱾ ᱟᱨ ᱱᱤᱛ ᱢᱟ ᱩᱞ ᱨᱮᱱᱟᱜ ᱥᱤᱡᱚᱱ ᱜᱮ ᱦᱤᱡᱩᱜ ᱠᱟᱱᱟ, ᱛᱚ ᱩᱞ ᱵᱟᱦᱟᱣᱚᱜ ᱠᱟᱱᱟ ᱟᱹᱵᱷᱤ ᱫᱚ᱾ ᱩᱥᱠᱮ ᱵᱟᱫ ᱡᱚᱜᱼᱟ, ᱡᱚ ᱠᱟᱛᱮ ᱡᱚᱵ ᱦᱟᱨᱟᱜᱼᱟ, ᱞᱟᱹᱴᱩᱜᱼᱟ, ᱵᱤᱞᱤᱜᱼᱟ, ᱩᱥᱠᱮ ᱵᱟᱫ ᱡᱚᱢ ᱨᱮ ᱢᱚᱡᱮ ᱜᱮ ᱠᱩᱪ ᱟᱞᱟᱜᱽ ᱟᱹᱭᱠᱟᱹᱜᱼᱟ᱾ भाई साहब, कुछ ज्यादा नहीं हो गया ये? ᱛᱚ ᱜᱟᱛᱮ ᱠᱚ, ᱜᱚᱴᱟᱧ ᱧᱮᱞ ᱦᱚᱪᱚ ᱠᱮᱫ ᱯᱮᱭᱟ ᱵᱷᱤᱭᱩ, ᱪᱟᱨᱚ ᱥᱟᱭᱤᱰ ᱨᱮᱱᱟᱜ, ᱚᱠᱟᱨᱮᱧ ᱛᱟᱦᱮᱱᱟ, ᱚᱠᱟ ᱡᱟᱭᱜᱟ ᱨᱮᱧ ᱛᱟᱦᱮᱱ ᱠᱟᱱᱟ, ᱚᱱᱟ ᱠᱚᱨᱮᱱᱟᱜ ᱜᱚᱴᱟ ᱵᱷᱤᱭᱩᱧ ᱧᱮᱞ ᱦᱚᱪᱚ ᱠᱮᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱟᱹᱜᱮ᱾ ᱧᱟᱯᱟᱢ ᱦᱩᱭᱩᱜᱼᱟ ᱟᱜᱽᱞᱤ ᱱᱮᱠᱥᱴ ᱵᱷᱤᱰᱤᱭᱳ ᱨᱮ᱾ ᱴᱮᱠ ᱠᱮᱭᱟᱨ, ᱵᱟᱭ ᱵᱟᱭ᱾